ᱟᱞᱚᱢ ᱫᱟᱹᱲᱟ, ᱟᱞᱚᱢ ᱫᱟᱹᱲᱟ᱾ ᱛᱷᱤᱨ ᱠᱚᱜ ᱡᱮ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱟᱹᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱜᱟᱛᱮ ᱠᱚ, ᱧᱮᱞ ᱫᱟᱲᱮᱭᱟᱭ ᱠᱟᱱᱟ ᱯᱮ ᱩᱱᱤ ᱱᱟᱦᱟᱜ ᱦᱟᱹᱛᱤ ᱱᱟᱦᱟᱜ᱾ ᱦᱩᱲᱩ ᱡᱚᱢ ᱤᱫᱤᱭᱟ, ᱧᱮᱞ ᱢᱮ᱾ ᱟᱨ ᱱᱩᱭ ᱫᱚ ᱱᱟᱦᱟᱜ ᱵᱩᱨᱩ ᱥᱮᱫ ᱠᱷᱚᱱ ᱥᱤᱫᱷᱟᱹᱭ ᱟᱬᱜᱚᱭᱮᱱᱟ᱾ ᱵᱩᱨᱩ ᱥᱮᱫ ᱜᱮ ᱱᱟᱦᱟᱜ ᱤᱫᱤᱭᱮ ᱠᱟᱱ ᱛᱟᱦᱮᱱ ᱠᱚ, ᱤᱠᱷᱟᱹᱱ ᱵᱩᱨᱩ ᱥᱮᱫ ᱫᱚ ᱵᱟᱭ ᱥᱮᱱ ᱞᱮᱱᱟ᱾ ᱟᱨ ᱩᱱᱤ ᱦᱟᱹᱛᱤ ᱫᱚ ᱱᱟᱦᱟᱜ ᱱᱤᱛᱚᱜ ᱫᱚ ᱥᱤᱫᱷᱟᱹ ᱟᱹᱛᱩ ᱥᱮᱫ ᱮ ᱦᱮᱡ ᱮᱱᱟ᱾ ᱟᱨ ᱧᱮᱞᱮ ᱠᱟᱱᱟ ᱯᱮ ᱱᱟᱦᱟᱜ ᱛᱟᱵᱚᱱ, ᱟᱨ ᱩᱱᱤ ᱦᱟᱹᱛᱤ ᱱᱟᱦᱟᱜ ᱵᱟᱹᱫᱽ ᱵᱟᱹᱫᱽ ᱛᱮ ᱛᱟᱲᱟᱢ ᱟᱠᱟᱫᱼᱟᱭ᱾ ᱟᱨ ᱩᱱᱤ ᱱᱟᱦᱟᱜ ᱵᱚᱱ ᱡᱩᱢᱮᱭᱟ ᱱᱟᱦᱟᱜ, ᱡᱩᱢ ᱧᱚᱜ ᱠᱟᱛᱮ ᱵᱚᱱ ᱧᱮᱞᱮᱭᱟ ᱥᱩᱨ ᱧᱚᱜ ᱠᱷᱚᱱ ᱱᱟᱦᱟᱜ᱾ ᱟᱨ ᱦᱚᱲ ᱠᱚᱦᱚᱸ ᱱᱟᱦᱟᱜ ᱟᱹᱰᱤ ᱥᱟᱸᱜᱮ ᱜᱮ ᱦᱮᱱᱟᱜ ᱠᱚᱣᱟ᱾ ᱢᱟᱲᱟᱝ ᱥᱮᱫ ᱱᱟᱦᱟᱜ ᱵᱚᱦᱩᱛ ᱤᱱᱴᱟᱨᱮᱥᱴᱤᱝ ᱦᱩᱭᱩᱜᱼᱟ ᱱᱚᱣᱟ ᱵᱷᱤᱰᱤᱭᱳ ᱱᱟᱦᱟᱜ, ᱟᱨ ᱱᱩᱭ ᱦᱟᱹᱛᱤ ᱧᱮᱞ ᱨᱮᱭᱟᱜ᱾ ᱟᱨ ᱟᱯᱮ ᱠᱚᱦᱚᱸ ᱱᱟᱦᱟᱜ ᱚᱱᱟ ᱥᱟᱞᱟᱜ ᱛᱮᱧ ᱧᱮᱞ ᱦᱚᱪᱚᱭᱮᱫ ᱯᱮᱭᱟ ᱛᱟᱵᱚᱱ᱾ ᱟᱨ ᱠᱚᱱᱴᱤᱱᱤᱭᱩ ᱛᱟᱦᱮᱱ ᱵᱚᱱ, ᱢᱩᱪᱟᱹᱫ ᱫᱷᱟᱹᱵᱤᱡ ᱧᱮᱞ ᱯᱮ ᱱᱟᱦᱟᱜ ᱱᱚᱣᱟ ᱵᱷᱤᱰᱤᱭᱳ᱾ ᱟᱹᱰᱤ ᱵᱷᱟᱹᱜᱤ ᱦᱩᱭ ᱟᱠᱟᱱᱟ᱾ ᱟᱨ ᱧᱮᱞ ᱫᱟᱲᱮᱭᱟᱭ ᱠᱟᱱᱟ ᱯᱮ ᱜᱟᱛᱮ ᱠᱚ ᱛᱟᱵᱚᱱ, ᱦᱟᱹᱛᱤ ᱱᱟᱦᱟᱜ, ᱟᱨ ᱦᱟᱹᱛᱤ ᱱᱚᱛᱮ ᱨᱮ ᱞᱟᱜᱟ ᱦᱩᱭᱩᱜ ᱠᱟᱱᱟ ᱟᱨ ᱵᱟᱝᱢᱟ ᱦᱟᱱᱛᱮ ᱯᱟᱨᱚᱢ ᱦᱩᱭᱩᱜ ᱠᱟᱱᱟ᱾ ᱩᱱᱤ ᱚᱸᱰᱮ ᱱᱟᱦᱟᱜ ᱦᱮᱱᱟᱭᱟ, ᱩᱱᱤ ᱧᱮᱞ ᱫᱟᱲᱮᱭᱟᱭ ᱠᱟᱱᱟ, ᱩᱱᱤ ᱠᱟᱹᱥᱤ ᱞᱟᱴᱟ ᱥᱩᱨ ᱨᱮ ᱢᱮᱱᱟᱭᱟ ᱱᱟᱦᱟᱜ᱾ ᱟᱨ ᱦᱚᱲ ᱱᱟᱦᱟᱜ ᱢᱮᱱᱟᱜ ᱠᱚᱣᱟ ᱱᱩᱠᱩ ᱱᱟᱛᱮ ᱨᱮ, ᱪᱮᱫ ᱞᱮᱠᱟ ᱛᱟᱵᱚᱱ ᱩᱱᱠᱩ ᱩᱱᱟᱹᱜ ᱜᱟᱱ ᱦᱚᱲ ᱦᱮᱱᱟᱜ ᱠᱚᱣᱟ ᱱᱩᱭ ᱯᱤᱪᱷᱟ ᱨᱮ ᱱᱟᱦᱟᱜ ᱞᱟᱜᱟ ᱞᱟᱹᱜᱤᱫ ᱛᱮ᱾ ᱟᱨ ᱚᱱᱟ ᱛᱟᱭᱚᱢ ᱨᱮᱦᱚᱸ ᱦᱚᱲ ᱦᱮᱱᱟᱜ ᱠᱚᱣᱟ ᱟᱹᱰᱤ ᱜᱟᱱ, ᱩᱱᱠᱩ ᱠᱚ ᱯᱟᱸᱡᱟ ᱟᱠᱟᱫᱮᱭᱟ ᱠᱚ᱾ ᱟᱨ ᱱᱩᱭ ᱫᱚ ᱱᱚᱜᱼᱚ ᱥᱮᱴᱮᱨ ᱪᱟᱵᱟᱭᱮᱱᱟ ᱱᱟᱦᱟᱜ ᱱᱚᱣᱟ ᱵᱟᱹᱫᱽ ᱴᱟᱺᱰᱤ ᱦᱩᱲᱩ ᱠᱚ ᱡᱚᱢ ᱤᱫᱤᱜᱼᱟ, ᱧᱮᱞ ᱫᱟᱲᱮᱭᱟᱭ ᱠᱟᱱᱟ ᱯᱮ ᱱᱟᱦᱟᱜ ᱛᱟᱵᱚᱱ᱾ ᱟᱨ ᱱᱩᱭ ᱱᱟᱦᱟᱜ ᱱᱚᱛᱮ ᱟᱵᱚ ᱥᱮᱫ ᱜᱮ ᱥᱟᱢᱱᱟ ᱟᱠᱟᱱᱟᱭ᱾ ᱱᱩᱭ ᱱᱟᱦᱟᱜ ᱥᱟᱢᱱᱟ ᱵᱮᱠ ᱠᱮᱢᱮᱨᱟ ᱛᱮᱵᱚᱱ ᱧᱮᱞᱮᱭᱟ ᱱᱟᱦᱟᱜ᱾ ᱟᱨ ᱧᱮᱞᱮ ᱯᱮ ᱛᱟᱵᱚᱱ ᱜᱟᱛᱮ ᱠᱚ, ᱱᱚᱣᱟ ᱫᱚ ᱱᱟᱦᱟᱜ ᱯᱟᱹᱪᱷᱞᱟᱹ ᱠᱮᱢᱮᱨᱟ ᱛᱮ ᱱᱟᱦᱟᱜ ᱵᱚᱱ ᱧᱮᱞᱮ ᱠᱟᱱᱟ᱾ ᱟᱨ ᱧᱮᱞᱮ ᱯᱮ ᱛᱤᱱᱟᱹᱜ ᱵᱚᱛᱚᱨ ᱜᱮ ᱧᱮᱞᱚᱜ ᱠᱟᱱᱟᱭ᱾ ᱟᱨ ᱦᱩᱲᱩ ᱠᱚ ᱚᱱᱟ ᱠᱚᱨᱮ ᱛᱩᱫ ᱤᱫᱤᱭᱮᱫᱼᱟᱭ, ᱠᱟᱴᱟ ᱨᱮ ᱫᱟᱞ ᱯᱩᱨᱪᱷᱟᱹ ᱠᱟᱛᱮᱫ ᱮ ᱡᱚᱢ ᱤᱫᱤᱭᱮᱫᱼᱟ᱾ ᱟᱨ ᱧᱮᱞᱮ ᱠᱟᱱᱟ ᱯᱮ ᱛᱟᱵᱚᱱ ᱟᱹᱰᱤ ᱢᱚᱡᱩᱛ, ᱟᱹᱰᱤ ᱰᱮᱧᱡᱟᱨᱟᱥ ᱧᱮᱞᱚᱜ ᱠᱟᱱᱟᱭ᱾ ᱟᱨ ᱛᱟᱭᱚᱢ ᱨᱮᱦᱚᱸ ᱦᱚᱲ ᱦᱮᱱᱟᱜ ᱠᱚᱣᱟ᱾ ᱟᱨ ᱚᱱᱮ ᱧᱮᱞᱮᱫᱼᱟ ᱯᱮ ᱪᱮᱫ ᱞᱮᱠᱟᱭ ᱛᱷᱟᱯᱟᱭᱮᱫᱼᱟ ᱠᱟᱴᱟ ᱨᱮ᱾ ᱟᱨ ᱚᱱᱟ ᱱᱟᱦᱟᱜ ᱮ ᱡᱚᱢᱟ ᱱᱟᱦᱟᱜ, ᱡᱚᱢ ᱤᱫᱤᱭᱮᱫᱼᱟᱭ᱾ ᱚᱱᱟ ᱦᱩᱲᱩ ᱠᱚ ᱱᱤᱛᱚᱝ ᱢᱮᱱᱟᱜᱼᱟ ᱛᱚ, ᱚᱱᱟ ᱠᱷᱟᱹᱛᱤᱨ ᱯᱟᱞᱮᱱ ᱵᱩᱨᱩ ᱫᱚ ᱵᱟᱭ ᱥᱮᱱᱚᱜ ᱠᱟᱱᱟ᱾ ᱟᱨ ᱱᱩᱭ ᱟᱹᱛᱩ ᱛᱮᱜᱮ ᱦᱤᱡᱩᱜ ᱠᱟᱱᱟᱭ ᱟᱨ ᱵᱟᱝᱢᱟ ᱵᱟᱹᱫᱽ ᱴᱟᱺᱰᱤ ᱜᱮ ᱟᱬᱜᱚᱱ ᱠᱟᱱᱟᱭ ᱟᱨ ᱵᱟᱹᱫᱽ ᱴᱟᱺᱰᱤ ᱨᱮᱜᱮ ᱛᱟᱦᱮᱱ ᱠᱟᱱᱟᱭ ᱟᱨ ᱵᱟᱭ ᱥᱮᱱᱚᱜ ᱠᱟᱱᱟ᱾ ᱟᱠᱚ ᱡᱟᱦᱟᱱᱟᱜ ᱟᱵᱚ ᱱᱩᱠᱩ ᱫᱟᱭᱤᱛᱛᱚ ᱨᱮ ᱡᱟᱦᱟᱱᱟᱜ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ, ᱩᱱᱠᱩ ᱦᱚᱸ ᱢᱮᱱᱟᱜ ᱠᱚᱜᱮᱭᱟ, ᱤᱠᱷᱟᱹᱱ ᱵᱟᱠᱚ ᱤᱫᱤ ᱫᱟᱲᱮᱭᱟᱭ ᱠᱟᱱᱟ᱾ ᱟᱨ ᱠᱚ ᱪᱮᱫ ᱠᱚ ᱪᱤᱠᱟᱹᱭᱟ? ᱱᱚᱜᱼᱚᱭ ᱠᱮᱞᱟᱱ ᱱᱟᱦᱟᱜ, ᱱᱚᱣᱟ ᱠᱮᱞᱟᱱᱮ ᱥᱮᱴᱮᱨ ᱦᱩᱭᱱᱟ, ᱟᱨ ᱱᱚᱣᱟ ᱠᱮᱞᱟᱱ ᱟᱲᱮ ᱪᱮᱛᱟᱱᱮ ᱫᱮᱡᱚᱜᱼᱟ ᱱᱟᱦᱟᱜ, ᱧᱮᱞᱮᱭᱟᱵᱚᱱ ᱱᱟᱦᱟᱜ᱾ ᱠᱚᱱᱴᱤᱱᱤᱭᱩ ᱢᱟᱲᱟᱝ ᱥᱮᱫ ᱟᱨ ᱧᱮᱞ ᱨᱮᱭᱟᱜ ᱛᱟᱵᱚᱱ ᱪᱮᱥᱴᱟᱭ ᱯᱮ ᱟᱯᱮ ᱦᱚᱸ᱾ ᱟᱨ ᱟᱞᱚᱯᱮ ᱵᱚᱛᱚᱨᱚᱜᱼᱟ ᱛᱟᱵᱚᱱ ᱱᱩᱭ ᱦᱟᱹᱛᱤ ᱧᱮᱞᱛᱮ᱾ ᱡᱮᱦᱮᱛᱩ ᱤᱧ ᱦᱚᱸ ᱟᱯᱮ ᱠᱚ ᱧᱮᱞ ᱦᱚᱪᱚ ᱵᱟᱠᱷᱨᱟ ᱛᱮ ᱱᱟᱦᱟᱜ ᱛᱟᱵᱚᱱ ᱦᱟᱹᱛᱤ ᱱᱟᱦᱟᱜ ᱢᱟᱱᱮ ᱵᱷᱤᱰᱤᱭᱳᱭ ᱠᱟᱹᱱᱟᱹᱧ, ᱟᱨ ᱟᱯᱮ ᱢᱳᱵᱟᱭᱤᱞ ᱨᱮ ᱧᱮᱞ ᱠᱟᱛᱮ ᱫᱚ ᱟᱞᱚᱯᱮ ᱵᱚᱛᱚᱨᱚᱜᱼᱟ ᱛᱟᱵᱚᱱ᱾ ᱧᱮᱞ ᱠᱮᱫᱟ ᱯᱮ, ᱠᱮᱞᱟᱱ ᱟᱲᱮ ᱫᱮᱡ ᱮᱱᱟᱭ ᱟᱨ ᱱᱩᱭ ᱱᱟᱦᱟᱜ ᱤᱧ ᱥᱮᱫ ᱜᱮ ᱢᱚᱦᱰᱟᱭᱮᱱᱟᱭ ᱟᱨ ᱥᱤᱫᱷᱟᱹ ᱤᱧ ᱥᱮᱫ ᱮ ᱦᱤᱡᱩᱜ ᱠᱟᱱᱟ᱾ ᱧᱮᱞ ᱠᱟᱱᱟ ᱯᱮ᱾ ᱫᱮᱞᱟ ᱵᱚᱱ ᱛᱚᱵᱮ ᱧᱮᱞᱮᱭᱟᱵᱚᱱ ᱢᱟᱲᱟᱝ, ᱛᱟᱨᱯᱚᱨ ᱵᱚᱱ ᱜᱟᱞᱢᱟᱨᱟᱣᱟ᱾ ଇଆଡ଼େ ଆସିଲା ବେ। ଏଇ, ଦେ ବାଣ ଟିକେ ଫୁଟା ସିଆଡ଼େ, ବାଣ ଟିକେ ଫିଙ୍ଗି ଦେ। ବାଣ ଫିଙ୍ଗି ଦେ ଟିକେ। ଘର ଆଡ଼କୁ କାହିଁକି ଖେଦି ଆଣୁଛ? ଏଇ, ᱩᱱᱠᱩ ᱠᱚ ᱠᱷᱟᱨᱟᱯ ᱜᱮᱭᱟ ᱦᱚᱲ ᱫᱚ᱾ ᱢᱟᱭᱟ ᱱᱚᱛᱮ ᱦᱤᱡᱩᱜᱼᱟ᱾ ᱮᱭ, ᱱᱩᱭ ᱞᱮᱲᱟ᱾ ᱮᱭ, ᱦᱟᱱᱛᱮ, ᱦᱟᱱᱛᱮ, ᱦᱟᱱᱛᱮ ᱪᱟᱞᱟᱜ ᱢᱮ, ᱦᱟᱱᱛᱮ᱾ ᱦᱮᱸ? ଦେବେ କ'ଣ ଟିକେ ବାଡ଼ା ଇଆଡ଼େ ଆସୁଛି, ଘର ଆଡ଼େ ଆସୁଛି। ଏ ପଛ ଆଡ଼କୁ କାଇଁ ଆସୁଛ? ସେପଟେ ଯାଇଥାନ୍ତେ, ଏବେ ଏପଟେ ସେପଟେ ତଡୁ ବୁଲୁଛ। ହେ, ଗଲା ଲାଗେ ଧର। ହେ। ଇଆଡ଼େ, ଇଆଡ଼େ ହେଇଯା, ଇଆଡ଼େ ହେଇଯା ଭାଇ। ଇଆଡ଼େ ଠିଆ ହେ, ଇଆଡ଼େ ଠିଆ ହେ। ଘର ଭିତରକୁ ପଶିବ ନହେଲେ। ᱵᱟᱨ ᱫᱷᱟᱨ ᱜᱮ ᱥᱮᱴᱮᱨ ᱢᱮ᱾ ᱵᱟᱨ ᱫᱷᱟᱨ ᱜᱮ ᱥᱮᱴᱮᱨ ᱢᱮ᱾ ᱟᱨ ᱧᱮᱞᱮᱫᱼᱟ ᱯᱮ ᱱᱚᱜᱼᱚ ᱱᱟ ᱚᱲᱟᱜ ᱠᱚ ᱥᱩᱨ ᱜᱮᱭᱟ ᱟᱨ ᱚᱲᱟᱜ ᱥᱮᱫ ᱜᱮ ᱦᱤᱡᱩᱜ ᱠᱟᱱᱟᱭ ᱱᱩᱭ ᱵᱚᱫᱢᱟᱥ ᱦᱚᱸ ᱥᱟᱞᱟ᱾ ᱦᱮᱸ᱾ ᱧᱮᱞᱮᱫ ᱯᱮ ᱱᱚᱜᱼᱚᱭ ᱚᱲᱟᱜ ᱱᱚᱰᱮ ᱜᱮ ᱦᱮᱱᱟᱜᱼᱟ, ᱱᱚᱰᱮ ᱚᱲᱟᱜ ᱜᱮ ᱦᱤᱡᱩᱜ ᱠᱟᱱᱟ, ᱡᱮ ᱫᱟᱠᱟ ᱡᱚᱢᱟ ᱥᱮ ᱪᱮᱫ, ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱪᱟᱞᱚ, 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 ᱭᱟᱨᱮ᱾ ᱪᱟᱞᱚ᱾ ᱮ, ᱦᱮᱭ᱾ ᱢᱟ, ᱦᱟᱱᱛᱮ ᱯᱮ᱾ ᱵᱟᱝ, ᱦᱟᱱᱛᱮ ᱫᱚ ᱵᱟᱝ, ᱱᱚᱛᱮ ᱜᱮ ᱦᱮᱡ ᱪᱟᱞᱟᱜ᱾ ᱵᱩᱨᱩ ᱯᱮ ᱤᱫᱤᱭᱟ? ᱵᱩᱨᱩ ᱦᱟᱱᱛᱮ ᱠᱷᱚᱱ ᱠᱟᱛᱮ᱾ ᱢᱟᱢᱟ ᱤᱫᱤᱭᱮ ᱯᱮ ᱛᱚ, ᱦᱟᱱᱛᱮ ᱠᱷᱚᱱ ᱥᱮᱫ ᱜᱮ᱾ ᱪᱟᱞᱚ, ᱪᱟᱞᱚ, ᱨᱟᱥᱛᱟ ᱠᱷᱟᱹᱞᱤ ᱠᱚᱨᱚ, ᱨᱟᱥᱛᱟ᱾ ᱪᱚᱞᱚ, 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 ᱥᱤᱭᱟᱹᱲ ᱡᱤᱵᱚ᱾ ᱩᱰᱤ ᱞᱟᱹᱫᱩᱢ ᱞᱟᱹᱫᱩᱢ ᱛᱟᱲᱟᱢ ᱞᱟᱜᱟᱜ ᱫᱚ᱾ ᱟᱞᱚᱢ ᱫᱟᱹᱲᱟ, ᱟᱞᱚᱢ ᱫᱟᱹᱲᱟ᱾ ᱛᱷᱤᱨ ᱠᱚᱜ ᱜᱮ᱾ ᱟᱨ ᱧᱮᱞ ᱟᱢ, ᱯᱩᱨᱟᱹ ᱨᱚᱛᱮ ᱫᱟᱹᱲ ᱦᱤᱡᱩᱜ ᱠᱟᱱ ᱛᱟᱦᱮᱱᱟ᱾ ᱚᱸᱰᱮ ᱟᱬᱜᱚᱭᱮᱱᱟ, ᱱᱚᱛᱮ ᱥᱟᱢᱱᱟᱜ ᱠᱟᱱ ᱫᱚ᱾ ᱚᱲᱟᱜ ᱮ ᱵᱚᱞᱚᱱᱟ, ᱚᱲᱟᱜ ᱮ ᱵᱚᱞᱚᱱᱟ ᱱᱟᱦᱟᱜ᱾ ᱱᱮᱛᱟᱨ ᱜᱮ ᱯᱟᱨᱚᱢᱟ, ᱱᱮᱛᱟᱨ ᱜᱮ ᱯᱟᱨᱚᱢᱟ᱾ ᱮ ᱵᱟᱲᱤ ᱨᱮ, ᱠᱚᱲᱮ ᱜᱚᱞᱟ ᱵᱷᱟᱭ᱾ ᱦᱮᱸ, ᱥᱮᱬᱮ ᱡᱟᱱᱟ ᱨᱮ᱾ ᱮ, ᱚᱸᱰᱮ ᱟᱞᱚ ᱯᱟᱨᱚᱢ ᱦᱚᱪᱚᱭᱟ, ᱱᱟᱛᱮ ᱦᱤᱡᱩᱜ ᱢᱮ, ᱱᱟᱛᱮ ᱦᱤᱡᱩᱜ ᱢᱮ, ᱱᱟᱛᱮ᱾ ᱚᱠᱟ ᱨᱮ ᱵᱟᱢ ᱯᱟᱨᱚᱢ ᱠᱮᱭᱟ, ᱵᱟᱝ ᱥᱟᱵ ᱢᱮᱭᱟ ᱤᱱᱟᱹ ᱨᱮᱜᱮ᱾ ଭାଙ୍ଗିଲା, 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 ଭାଙ୍ଗିଲା। ଏ, ଗାଡ଼ି। ବାଇକଟା କାହାର ପେଲିଦେଲା? ଏ, ପେଲିଦେଲା। ସାଇକେଲଟା ବି ପେଲିଦେବ, ସାଇକେଲଟା ବି ପେଲିଦେବ। କାରଟା କିଏ ଗୋଟେ ଧରିକି ହେଇଛି ବାଳ। ସାଇକେଲଟା ପେଲିଦେବ, ପେଲିଦେବ। ଇଆଡ଼େ ଓହ୍ଲେଇକି ପେଲିଲେ ହବ ନା, ସେଠି ଗାଡ଼ିରେ ବସିକି? ନା, ସାଇକେଲ ପେଲିବ ନାହିଁ। ଛୋଟିଆ ଜିନିଷଟା ମୁଁ ପେଲିବିନି। ନା, ଏମାନେ ଓହ୍ଲେଇକି ହାକିବା କଥା ନା, ଗାଡ଼ିରେ ବସିଛନ୍ତି। ବ୍ୟାକ୍ କରିପାରିବ ନାହିଁ, ସିଏ ଦୌଡ଼ି ଆସିଲେ। ଲୋକ ତମେ ସବୁ ଛାଡୁଛ ନା, ତମେ ପାଖକୁ ବାଇକ୍। ᱱᱚᱣᱟ ᱫᱚ ᱱᱟᱦᱟᱜ ᱯᱷᱚᱨᱮᱥᱴ ᱰᱤᱯᱟᱨᱴᱢᱮᱱᱴ ᱜᱟᱹᱰᱤ ᱠᱟᱱᱟ ᱛᱟᱠᱚ᱾ ᱧᱮᱞᱮᱫᱼᱟ ᱯᱮ ᱱᱟᱦᱟᱜ᱾ ᱮ, ᱜᱟᱹᱰᱤ, ᱜᱟᱹᱰᱤ, ᱥᱤᱜᱽᱱᱟᱞ, ᱥᱤᱜᱽᱱᱟᱞ᱾ ᱦᱚᱲ᱾ ᱟᱨ ᱯᱮ ᱧᱮᱞ ᱫᱟᱲᱮᱭᱟᱭ ᱠᱟᱱᱟ ᱱᱟᱦᱟᱜ ᱛᱟᱵᱚᱱ, ᱦᱟᱹᱛᱤ ᱫᱚ ᱩᱱᱤ ᱛᱟᱭᱚᱢ ᱨᱮ ᱢᱮᱱᱟᱭᱟ, ᱤᱧ ᱫᱚ ᱦᱟᱹᱛᱤ ᱢᱟᱲᱟᱝ ᱨᱮ ᱢᱤᱱᱟᱹᱧᱟ ᱱᱟᱦᱟᱜ᱾ ᱟᱨ ᱦᱚᱲ ᱠᱚᱦᱚᱸ ᱱᱟᱦᱟᱜ ᱱᱚᱛᱮ ᱨᱮᱦᱚᱸ ᱦᱮᱱᱟᱜ ᱠᱚᱣᱟ ᱱᱟᱦᱟᱜ, ᱦᱟᱹᱛᱤ ᱢᱟᱲᱟᱝ ᱥᱮᱫ ᱨᱮ ᱟᱹᱰᱤ ᱦᱚᱲ ᱜᱮ ᱦᱮᱱᱟᱜ ᱠᱚᱣᱟ᱾ ᱟᱨ ᱤᱧ ᱦᱚᱸ ᱦᱟᱹᱛᱤ ᱢᱟᱲᱟᱝ ᱨᱮᱜᱮ ᱢᱤᱱᱟᱹᱧᱟ᱾ ᱟᱨ ᱦᱟᱹᱛᱤ ᱫᱚ ᱱᱟᱦᱟᱜ ᱦᱟᱹᱱᱤ ᱦᱟᱸᱰᱮ ᱥᱤᱫᱷᱟᱹ ᱦᱤᱡᱩᱜ ᱠᱟᱱᱟ, ᱧᱮᱞᱮ ᱠᱟᱱᱟ ᱯᱮ ᱱᱟᱦᱟᱜ᱾ ᱩᱱᱠᱩ ᱦᱚᱲ ᱠᱚᱠᱚ ᱛᱟᱭᱚᱢ ᱨᱮ ᱢᱮᱱᱟᱜ ᱠᱚᱣᱟ ᱟᱨ ᱠᱤᱪᱷᱩ ᱫᱚ ᱦᱟᱹᱛᱤ ᱢᱟᱲᱟᱝ ᱨᱮ ᱢᱮᱱᱟᱜ ᱠᱚᱣᱟ᱾ ᱟᱨ ᱤᱧ ᱫᱚ ᱩᱱᱠᱩ ᱠᱷᱚᱱ ᱟᱨᱦᱚᱸ ᱢᱟᱲᱟᱝ ᱨᱮ ᱢᱤᱱᱟᱹᱧᱟ, ᱡᱳᱨ ᱜᱮᱧ ᱵᱚᱛᱚᱨ ᱧᱚᱜᱚᱜ ᱠᱟᱱᱟ, ᱚᱱᱟᱛᱮ ᱢᱟᱲᱟᱝ ᱧᱚᱜ ᱨᱮ ᱢᱤᱱᱟᱹᱧᱟ᱾ ᱟᱨ ᱦᱟᱹᱛᱤ ᱦᱚᱸ ᱱᱟᱦᱟᱜ ᱱᱚᱛᱮ ᱜᱮ ᱦᱤᱡᱩᱜ ᱠᱟᱱᱟᱭ᱾ ᱟᱨ ᱧᱮᱞᱮ ᱠᱟᱱᱟ ᱯᱮ, ᱱᱚᱣᱟ ᱠᱮᱞᱟᱱ ᱠᱟᱱᱟ, ᱠᱮᱞᱟᱱ ᱟᱲᱮ ᱟᱲᱮ ᱛᱮᱜᱮ ᱱᱟᱦᱟᱜ ᱦᱤᱡᱩᱜ ᱠᱟᱱᱟ ᱱᱟᱦᱟᱜ ᱦᱟᱹᱛᱤ ᱫᱚ ᱦᱟᱸᱜ᱾ ᱟᱨ ᱧᱮᱞᱮᱭᱟᱵᱚᱱ ᱦᱟᱸᱜ ᱱᱚᱛᱮ ᱨᱮ ᱩᱠᱩ ᱧᱚᱜ ᱠᱟᱛᱮ ᱱᱟᱦᱟᱜ ᱵᱷᱤᱰᱤᱭᱳ ᱵᱮᱱᱟᱣ ᱧᱚᱜ ᱦᱩᱭᱩᱜᱼᱟ, ᱚᱱᱛᱮ ᱠᱷᱚᱱ ᱥᱩᱨ ᱧᱚᱜ ᱠᱷᱚᱱ ᱧᱮᱞᱮᱭᱟᱵᱚᱱ ᱦᱟᱸᱜ ᱪᱮᱫ ᱞᱮᱠᱟ ᱛᱟᱲᱟᱢ ᱟᱠᱟᱜᱼᱟᱭ᱾ ᱟᱨ ᱫᱟᱱᱛᱟ ᱠᱟᱱᱟ ᱦᱟᱸᱜ ᱱᱩᱭ ᱫᱚ, ᱦᱮᱞᱟ ᱥᱮ᱾ ᱟᱨ ᱱᱩᱭ ᱫᱚ ᱱᱟᱦᱟᱜ ᱱᱤᱛᱚᱜ ᱫᱚ ᱟᱹᱛᱩ ᱨᱮᱜᱮ ᱫᱟᱬᱟᱱ ᱠᱟᱱᱟᱭ᱾ ᱟᱨ ᱵᱩᱨᱩ ᱵᱟᱭ ᱥᱮᱱᱚᱜ ᱠᱟᱱᱟ, ᱵᱩᱨᱩ ᱦᱚᱞᱟ ᱞᱮ ᱨᱟᱠᱟᱵ ᱞᱮᱫᱮ ᱛᱟᱦᱮᱱ, ᱟᱨ ᱵᱩᱨᱩ ᱠᱷᱚᱱ ᱦᱚᱸ ᱟᱨᱦᱚᱸ ᱛᱮᱦᱮᱧ ᱧᱤᱫᱟᱹ ᱜᱮ ᱟᱬᱜᱚᱭᱮᱱᱟᱭ᱾ ᱛᱚ ᱧᱮᱞᱮᱭᱟᱵᱚᱱ ᱦᱟᱸᱜ ᱥᱩᱨ ᱧᱚᱜ ᱠᱷᱚᱱ᱾ ᱟᱨ ᱧᱮᱞᱮ ᱠᱟᱱᱟ ᱯᱮ ᱱᱟᱦᱟᱜ, ᱦᱟᱹᱛᱤ ᱫᱚ ᱚᱸᱰᱮ ᱠᱷᱚᱱ ᱦᱤᱡᱩᱜ ᱠᱟᱱᱟᱭ, ᱚᱱᱮ ᱴᱨᱟᱱᱥᱯᱷᱚᱨᱢᱚᱨ ᱵᱟᱝᱟ, ᱛᱟᱨ ᱟᱵᱚ ᱤᱞᱮᱠᱴᱨᱤᱠ ᱠᱷᱩᱱᱴᱚᱨ ᱥᱩᱨ ᱨᱮ᱾ ᱟᱨ ᱦᱟᱹᱛᱤ ᱦᱤᱡᱩᱜ ᱠᱟᱱᱟ ᱱᱟᱦᱟᱜ, ᱧᱮᱞᱮ ᱠᱟᱱᱟ ᱯᱮ ᱚᱱᱛᱮ ᱨᱮ ᱟᱠᱚ ᱯᱷᱚᱨᱮᱥᱴ ᱰᱤᱯᱟᱨᱴᱢᱮᱱᱴ ᱢᱮᱱᱟᱜ ᱠᱚᱣᱟ, ᱦᱟᱹᱛᱤ ᱞᱟᱜᱟ ᱠᱚ ᱱᱟᱦᱟᱜ, ᱵᱟᱬᱚ ᱠᱚᱠᱚ ᱞᱮᱣᱫᱟ ᱧᱚᱜ ᱟᱭ ᱠᱟᱱᱟ᱾ ᱟᱨ ᱱᱚᱛᱮ ᱱᱟᱦᱟᱜ ᱱᱚᱣᱟ ᱨᱟᱥᱛᱟ ᱦᱤᱡᱩᱜ ᱠᱟᱱᱟ, ᱡᱟᱦᱟᱱᱟᱜ ᱨᱟᱥᱛᱟ ᱛᱮ ᱥᱮᱱᱚᱜ ᱠᱟᱱᱟ, ᱧᱮᱞᱮᱭᱟᱵᱚᱱ ᱱᱟᱦᱟᱜ᱾ ᱟᱨ ᱱᱚᱛᱮ ᱜᱮ ᱱᱟᱦᱟᱜ ᱤᱧ ᱥᱮᱫ ᱜᱮ ᱢᱚᱦᱟᱜ ᱠᱟᱱᱟᱭ, ᱛᱚ ᱟᱹᱞᱤᱧ ᱫᱚ ᱱᱚᱛᱮ ᱱᱟᱦᱟᱜ ᱞᱤᱧ ᱯᱟᱹᱪᱷᱞᱟᱹ ᱧᱚᱜᱚᱜᱼᱟ, ᱦᱳᱭᱛᱳ ᱫᱟᱹᱲ ᱫᱟᱲᱮᱭᱟᱜᱼᱟᱭ ᱱᱚᱛᱮ᱾ ᱟᱨ ᱦᱟᱹᱛᱤᱭᱟᱜ ᱫᱟᱹᱲ ᱢᱟ ᱯᱮ ᱵᱟᱰᱟᱭ ᱜᱮᱭᱟ ᱪᱮᱫ ᱞᱮᱠᱟ ᱠᱚ ᱫᱟᱹᱲᱟ ᱢᱮᱱᱛᱮ᱾ ᱛᱚ ᱮᱱᱨᱮᱦᱚᱸ ᱜᱮ ᱟᱹᱞᱤᱧ ᱱᱚᱣᱟ ᱚᱲᱟᱜ ᱠᱩᱰᱟᱹᱢ ᱯᱟᱪᱷᱮ ᱥᱮᱫ ᱱᱟᱦᱟᱜ ᱞᱤᱧ ᱦᱤᱡᱩᱜ ᱠᱟᱱᱟ ᱦᱟᱸᱜ᱾ ᱧᱮᱞᱮ ᱠᱟᱱᱟ ᱯᱮ ᱱᱟᱦᱟᱜ, ᱱᱩᱭ ᱛᱟᱨᱟ ᱱᱟᱦᱟᱜ ᱦᱮᱡ ᱮᱱᱟᱭ᱾ ᱡᱩᱢ ᱧᱚᱜ ᱜᱮᱭᱟ ᱵᱚᱱ ᱱᱟᱥᱮᱱᱟᱜ᱾ ᱩᱱᱤ ᱛᱟᱨᱟ ᱧᱮᱞ ᱠᱮᱫᱮᱭᱟ ᱯᱮ ᱱᱟᱦᱟᱜ ᱛᱟᱵᱚᱱ᱾ ᱟᱨ ᱠᱮᱢᱨᱟ ᱦᱚᱸ ᱵᱮᱥᱛᱮ ᱵᱟᱹᱧ ᱴᱟᱨᱦᱟᱣ ᱫᱟᱲᱮᱭᱟᱜ ᱠᱟᱱᱟ, ᱢᱟᱱᱮ ᱵᱚᱛᱚᱨ ᱛᱮ᱾ ᱧᱮᱞᱮ ᱠᱟᱱᱟ ᱯᱮ ᱪᱮᱫ ᱞᱮᱠᱟᱭ ᱛᱟᱲᱟᱢ ᱟᱠᱟᱫ, ᱯᱩᱨᱟᱹ ᱰᱮᱧᱡᱟᱨᱟᱥ ᱧᱮᱞᱚᱜ ᱠᱟᱱᱟ᱾ ᱟᱨ ᱱᱩᱭ ᱡᱩᱫᱤ ᱮᱠᱞᱟ ᱵᱩᱨᱩ ᱨᱮᱢ ᱧᱟᱢᱮᱭᱟ, ᱟᱨ ᱪᱮᱫ ᱦᱚᱸ ᱵᱟᱢ ᱜᱟᱱ ᱠᱮᱭᱟ᱾ ᱟᱨ ᱧᱮᱞᱮᱫ ᱠᱚᱣᱟ ᱯᱮ ᱢᱟᱲᱟᱝ ᱥᱮᱫ ᱨᱮᱦᱚᱸ ᱛᱟᱵᱚᱱ ᱦᱚᱲ ᱢᱮᱱᱟᱜ ᱠᱚᱣᱟ, ᱟᱨ ᱩᱱᱤ ᱦᱟᱹᱛᱤ ᱫᱚ ᱱᱟᱦᱟᱜ ᱩᱱᱤ ᱛᱟᱭᱚᱢ ᱨᱮ ᱢᱮᱱᱟᱭᱟ, ᱟᱨ ᱱᱚᱣᱟ ᱛᱟᱭᱚᱢ ᱨᱮᱦᱚᱸ ᱱᱩᱠᱩ ᱱᱟᱦᱟᱜ ᱧᱮᱞᱮᱫ ᱠᱚᱣᱟ ᱯᱮ ᱦᱚᱲ ᱪᱮᱫ ᱞᱮᱠᱟ ᱢᱮᱱᱟᱜ ᱠᱚᱣᱟ ᱱᱚᱰᱮ᱾ ᱜᱩᱡᱩ ᱯᱷᱩᱴᱩ ᱦᱟᱹᱛᱤ ᱡᱩᱫᱤ ᱱᱤᱛ ᱢᱤᱫ ᱫᱷᱟᱣ ᱞᱟᱹᱣᱴᱟᱹ ᱨᱩᱣᱟᱹᱲᱚᱜᱼᱟ ᱥᱮ ᱱᱩᱠᱩ ᱦᱚᱲ ᱠᱚ ᱵᱷᱤᱸᱫᱟᱹᱲ ᱩᱛᱟᱹᱨᱚᱜᱼᱟ, ᱦᱚᱲ ᱪᱮᱛᱟᱱ ᱦᱚᱲ ᱠᱚ ᱵᱷᱤᱸᱫᱟᱹᱲᱚᱜᱼᱟ᱾ ᱟᱨ ᱧᱮᱞᱮᱫ ᱠᱚᱣᱟ ᱯᱮ ᱛᱟᱵᱚᱱ ᱪᱮᱫ ᱞᱮᱠᱟ ᱱᱟᱦᱟᱜ ᱢᱮᱱᱟᱜ ᱠᱚᱣᱟ᱾ ᱟᱨ